ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱯᱟᱞᱮ ᱵᱷᱟᱹᱜᱤ ᱢᱮᱱᱟᱜ ᱯᱮᱭᱟ᱾ ᱤᱧ ᱦᱚᱸ ᱱᱚᱜᱼᱚᱭ ᱵᱮᱥ ᱜᱮ ᱢᱤᱱᱟᱹᱧᱟ᱾ ᱟᱨ ᱪᱮᱫ ᱮᱢ ᱢᱮᱱᱟ, ᱱᱚᱣᱟ ᱥᱚᱲᱚᱠ ᱥᱮᱫ ᱤᱧ ᱦᱮᱡ ᱟᱠᱟᱱᱟ ᱱᱤᱛᱚᱜ ᱢᱟ᱾ ᱵᱷᱟᱹᱵᱤᱭᱮᱫ ᱟᱹᱧ ᱦᱟᱯᱮ ᱥᱟᱠᱨᱟᱛ ᱨᱮᱱᱟᱜ ᱠᱤᱪᱷᱤ ᱞᱟᱹᱭ ᱧᱚᱜ ᱟᱠᱚ ᱜᱤᱧ᱾ ᱟᱫᱚ ᱛᱮᱦᱮᱧ ᱫᱚ ᱟᱹᱞᱤᱧ ᱫᱚᱞᱤᱧ ᱦᱟᱺᱰᱤ ᱠᱟᱣᱱᱟ, ᱟᱨ ᱦᱟᱺᱰᱤ ᱧᱩ ᱠᱟᱛᱮ ᱜᱮ ᱱᱚᱝᱠᱟ ᱫᱚ ᱫᱟᱬᱟ ᱵᱟᱲᱟ ᱟᱵᱚ ᱫᱚ ᱴᱷᱤᱠ ᱜᱮᱭᱟ᱾ ᱟᱫᱚ ᱱᱚᱜᱼᱚᱭ ᱱᱟᱦᱟᱜ ᱥᱟᱹᱜᱩᱱ ᱥᱟᱠᱨᱟᱛ ᱨᱮᱱᱟᱜ ᱥᱟᱹᱜᱩᱱ ᱡᱚᱦᱟᱨ ᱢᱟᱲᱟᱝ ᱨᱮ, ᱚᱱᱟ ᱢᱟᱧ ᱦᱤᱲᱤᱧ ᱠᱮᱜᱼᱟ, ᱥᱟᱠᱨᱟᱛ ᱨᱮᱱᱟᱜ ᱥᱟᱹᱜᱩᱱ ᱡᱚᱦᱟᱨ ᱥᱮ ᱮᱱᱟᱝ ᱨᱤᱧ ᱞᱟᱹᱭ ᱠᱮᱜᱼᱟ, ᱦᱮᱸ ᱪᱚᱝ᱾ ᱟᱪᱪᱷᱟ, ᱴᱷᱤᱠ ᱜᱮᱭᱟ᱾ ᱢᱟ ᱛᱚᱵᱮ ᱟᱫᱚ ᱪᱮᱫ ᱞᱮᱠᱟ ᱢᱮᱱᱟᱜ ᱯᱮᱭᱟ? ᱵᱮᱥ ᱜᱮ ᱛᱟᱦᱮᱱ ᱯᱮ, ᱥᱟᱠᱨᱟᱛ ᱵᱷᱟᱹᱜᱤ ᱴᱷᱤᱠ ᱮᱱᱡᱚᱭ ᱛᱟᱵᱚᱱ ᱯᱮ᱾ ᱩᱱᱟᱹᱜ ᱩᱥᱟᱹᱨ ᱨᱟᱹᱜᱤ ᱟᱹᱯᱟᱹᱲᱤᱥ ᱛᱟᱯᱟᱢ ᱠᱷᱟᱹᱯᱟᱹᱨᱤᱭᱟᱹ ᱵᱷᱟᱹᱭ ᱟᱞᱚ ᱦᱩᱭᱩᱜ ᱛᱟᱵᱚᱱ ᱢᱟ᱾ ᱵᱷᱟᱹᱭ ᱠᱚ, ᱫᱟᱹᱭ ᱠᱚ, ᱢᱟᱹᱭ ᱠᱚ, ᱡᱟᱶᱟᱭ ᱠᱚ, ᱡᱚᱛᱚ ᱠᱚᱜᱮ᱾ ᱟᱨ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱱᱚᱣᱟ ᱯᱨᱩᱛᱷᱤᱨᱟᱡᱽ ᱢᱤᱰᱤᱭᱟ ᱪᱮᱱᱮᱞ ᱯᱟᱦᱴᱟ ᱠᱷᱚᱱ ᱥᱟᱹᱜᱩᱱ ᱡᱚᱦᱟᱨ, ᱟᱹᱰᱤ ᱟᱹᱰᱤ ᱥᱟᱨᱦᱟᱣ᱾ ᱟᱫᱚ ᱟᱥᱟᱭᱟᱹᱧ ᱥᱟᱠᱨᱟᱛ ᱨᱮ ᱵᱩᱰᱷᱤ ᱠᱩᱢᱵᱟᱹ ᱢᱟ ᱟᱨ ᱜᱤᱫᱽᱨᱟᱹ ᱠᱚ ᱟᱛᱟᱨᱮᱜᱼᱟ᱾ ᱮᱭᱟ, ᱥᱮᱬᱟ ᱦᱚᱲ ᱫᱚ ᱟᱫᱚ ᱪᱮᱫ ᱵᱚᱱ ᱟᱛᱟᱨᱟ? ᱚᱱᱟ ᱠᱷᱟᱹᱛᱤᱨ ᱥᱮᱬᱟ ᱦᱚᱲ ᱫᱚ ᱵᱟᱞᱮ ᱟᱛᱟᱨ ᱟᱠᱟᱫᱼᱟ, ᱜᱤᱫᱽᱨᱟᱹ ᱠᱚᱜᱮ ᱠᱚ ᱟᱛᱟᱨ ᱵᱟᱲᱟ ᱠᱮᱜᱼᱟ᱾ ᱟᱫᱚ ᱥᱮᱛᱟᱜ ᱨᱮ ᱥᱤᱢ ᱠᱚᱯᱮ ᱛᱷᱟᱯᱟ ᱠᱮᱫ ᱠᱚᱣᱟ ᱥᱮ ᱵᱟᱝᱟ? ᱟᱞᱮ ᱫᱚᱠᱚ ᱛᱷᱟᱯᱟ ᱦᱩᱭ ᱟᱠᱟᱫ ᱠᱚᱣᱟ᱾ ᱤᱧ ᱢᱟ ᱵᱟᱦᱨᱮ ᱨᱮ ᱢᱤᱱᱟᱹᱧᱟ᱾ ᱟᱫᱚ ᱵᱟᱦᱨᱮ ᱨᱮ ᱛᱟᱦᱮᱸ ᱠᱟᱛᱮ ᱜᱮ ᱱᱟᱦᱟᱜ ᱱᱚᱣᱟ ᱵᱷᱤᱰᱤᱭᱳᱧ ᱵᱮᱱᱟᱣᱮᱫᱼᱟ᱾ ᱟᱫᱚ ᱥᱟᱠᱨᱟᱛ ᱩᱯᱚᱞᱚᱠᱠᱷᱮ, ᱢᱟᱭᱟ ᱚᱠᱟ ᱥᱮᱫ ᱠᱷᱚᱱ? ᱦᱚᱸ, ᱴᱷᱤᱠ ᱜᱮᱭᱟ᱾ ᱦᱮᱴ, ᱱᱚᱣᱟ ᱦᱚᱸ ᱴᱷᱤᱠ ᱜᱮᱭᱟ᱾ ᱟᱫᱚ ᱥᱟᱠᱨᱟᱛ ᱩᱯᱚᱞᱚᱠᱠᱷᱮ, ᱟᱫᱚ ᱵᱷᱟᱹᱵᱤᱭᱟᱹᱧ ᱱᱟᱣᱟ ᱫᱚᱛᱚ ᱯᱮᱱᱴ ᱦᱚᱨᱚᱜ ᱠᱟᱛᱮ, ᱟᱨ ᱜᱟᱯᱟᱭᱮᱱᱟ ᱜᱟᱹᱲᱤ ᱟᱥᱮᱱ ᱢᱟ᱾ ᱛᱟᱨᱯᱚᱨᱮ ᱵᱮᱡᱷᱟ ᱛᱩᱧ ᱠᱚᱦᱚᱸ ᱱᱮᱛᱟᱨ ᱢᱟ ᱟᱫ ᱤᱫᱤᱭᱮᱱᱟ, ᱟᱨ ᱱᱚᱜᱼᱚᱭ ᱪᱟᱹᱞᱩ ᱟᱠᱟᱱᱟ ᱵᱮᱡᱷᱟ ᱛᱩᱧ ᱫᱚ ᱜᱟᱯᱟ ᱱᱟᱦᱟᱜ᱾ ᱟᱨ ᱛᱮᱦᱮᱧ ᱫᱚ ᱥᱟᱹᱜᱩᱱ ᱥᱟᱠᱨᱟᱛ, ᱦᱚᱞᱟ ᱢᱟ ᱪᱟᱹᱣᱰᱤ ᱪᱟᱵᱟᱭᱮᱱᱟ, ᱟᱫᱚ ᱪᱟᱹᱣᱰᱤ ᱵᱟᱲᱟᱭᱮᱱᱟ ᱵᱚᱱ᱾ ᱚᱱᱠᱟ ᱜᱮ ᱱᱚᱜᱼᱚᱭ ᱪᱟᱹᱞᱩ ᱟᱠᱟᱱᱟ᱾ ᱟᱨ ᱯᱤᱴᱷᱟᱹ ᱞᱮᱴᱚ ᱫᱚ ᱟᱨ ᱥᱟᱠᱨᱟᱛ ᱨᱮ ᱪᱮᱫ ᱞᱮᱠᱟ ᱯᱮ ᱢᱟᱱᱟᱣ ᱠᱮᱜᱼᱟ? ᱜᱟᱹᱲᱤ ᱱᱟᱦᱟᱜ ᱜᱟᱯᱟ ᱠᱚ ᱟᱥᱮᱱ ᱠᱚᱣᱟ, ᱪᱮᱫ ᱞᱮᱠᱟ ᱜᱟᱹᱲᱤ ᱯᱮ ᱟᱥᱮᱱᱮᱫ ᱠᱚᱣᱟ, ᱪᱮᱫ ᱞᱮᱠᱟ ᱵᱮᱡᱷᱟ ᱯᱮ ᱛᱩᱧᱮᱜᱼᱟ, ᱚᱱᱟ ᱨᱮᱱᱟᱜ ᱠᱟᱹᱴᱤᱡ ᱱᱟᱥᱮᱱᱟᱜ ᱥᱮᱭᱟᱨ ᱧᱚᱜ ᱟᱹᱧ ᱯᱮ ᱵᱷᱤᱰᱤᱭᱳ ᱠᱚ᱾ ᱦᱳᱣᱟᱴᱥᱮᱯ ᱱᱚᱢᱵᱚᱨ ᱢᱟ ᱢᱮᱱᱟᱜ ᱜᱮᱭᱟ, ᱧᱮᱞ ᱯᱮ ᱱᱟᱦᱟᱜ, ᱰᱮᱥᱠᱨᱤᱯᱥᱚᱱ ᱵᱚᱠᱥ ᱨᱮ ᱢᱮᱱᱟᱜᱼᱟ᱾ ᱟᱨ ᱱᱤᱛᱚᱜ ᱢᱟ ᱵᱮᱲᱟ ᱨᱟᱠᱟᱵ ᱠᱟᱛᱮ ᱟᱹᱰᱤ ᱪᱮᱛᱟᱱ ᱦᱩᱭᱮᱱ ᱜᱮᱭᱟ᱾ ᱥᱟᱞᱟ, ᱤᱧ ᱢᱟ ᱪᱮᱫ ᱠᱟᱹᱢᱤ ᱦᱚᱸ ᱵᱟᱝᱟ᱾ ᱛᱮᱦᱮᱧ ᱢᱟ ᱠᱚ ᱞᱟᱹᱭᱟ ᱥᱟᱦᱟᱱ ᱠᱚ ᱵᱟᱠᱚ ᱯᱟᱲᱟᱜᱟ᱾ ᱟᱫᱚ ᱥᱟᱦᱟᱱ ᱠᱚᱫᱚ ᱵᱟᱹᱧ ᱯᱟᱲᱟᱜ ᱟᱠᱟᱜᱼᱟ, ᱦᱚᱞᱟ ᱢᱟᱦᱫᱮᱨᱤᱧ ᱯᱟᱲᱟᱜ ᱟᱠᱟᱜᱼᱟ᱾ ᱯᱟᱲᱟᱜ ᱠᱟᱛᱮ ᱜᱮ ᱟᱫᱚ ᱦᱚᱞᱟ ᱢᱟᱦᱫᱮᱨ ᱱᱚᱜᱼᱚᱭ ᱛᱚ ᱦᱟᱸᱜ ᱱᱟᱣᱟ ᱥᱮᱨᱢᱟ ᱪᱟᱞᱟᱣᱮᱱᱟ᱾ ᱟᱨ ᱱᱟᱣᱟ ᱥᱮᱨᱢᱟ ᱪᱟᱞᱟᱣᱮᱱ ᱠᱷᱟᱹᱛᱤᱨ ᱛᱮ ᱟᱫᱚ ᱩᱱ ᱡᱚᱦᱚᱜ ᱨᱮ ᱯᱟᱲᱟᱜ ᱟᱠᱟᱱᱟ, ᱱᱤᱛᱚᱜ ᱫᱚ ᱵᱟᱝ ᱯᱟᱲᱟᱜᱚᱜᱼᱟ᱾ ᱟᱫᱚ ᱟᱨ ᱥᱟᱠᱨᱟᱛ ᱞᱟᱹᱜᱤᱫ ᱢᱟ ᱢᱟᱲᱟᱝ ᱠᱷᱚᱱᱮᱢ ᱥᱚᱡᱚᱜᱼᱟ ᱥᱮ᱾ ᱟᱨ ᱞᱮᱴᱚ ᱯᱤᱴᱷᱟᱹ ᱮᱢᱟᱱ ᱛᱮᱢᱟᱱ ᱡᱚᱛᱚᱣᱟᱜ ᱜᱮ ᱡᱮ ᱥᱮᱭᱟᱨᱟᱹᱧ ᱯᱮ, ᱪᱮᱫᱟᱜ ᱥᱮ ᱟᱨ ᱵᱟᱝᱠᱷᱟᱱ ᱤᱧ ᱚᱠᱟ ᱞᱮᱠᱟᱧ ᱞᱮᱴᱚ ᱯᱤᱴᱷᱟᱹᱭᱮᱫᱼᱟ, ᱤᱧ ᱦᱚᱸᱧ ᱥᱮᱭᱟᱨ ᱟᱯᱮᱭᱟ᱾ ᱦᱟᱺᱰᱤ ᱪᱮᱫ ᱞᱮᱠᱟᱧ ᱧᱩᱭᱮᱫᱼᱟ, ᱤᱱᱥᱴᱟᱜᱨᱟᱢ ᱨᱮ ᱱᱟᱦᱟᱜ ᱧᱮᱞ ᱯᱮ᱾ ᱤᱱᱥᱴᱟᱜᱨᱟᱢ ᱟᱨ ᱵᱟᱝᱠᱷᱟᱱ ᱯᱷᱮᱥᱵᱩᱠ, ᱡᱟᱦᱟᱸ ᱨᱮᱜᱮ ᱯᱮ ᱧᱮᱞᱟ, ᱧᱟᱢᱟᱯᱮ ᱱᱟᱦᱟᱜ᱾ ᱟᱫᱚ ᱟᱵᱚ ᱥᱟᱱᱛᱟᱲ ᱠᱚᱣᱟᱜ ᱢᱟ ᱱᱤᱛᱚᱜ ᱢᱟ ᱱᱟᱦᱟᱜ ᱵᱚᱸᱜᱟ ᱵᱩᱨᱩ ᱱᱤᱛᱚᱜ ᱢᱟ ᱢᱮᱱᱟᱜᱼᱟ᱾ ᱵᱚᱸᱜᱟ ᱵᱩᱨᱩ ᱪᱟᱵᱟ ᱠᱟᱛᱮ ᱟᱫᱚ ᱫᱷᱤᱱᱟᱹᱝ ᱠᱚᱛᱮ ᱜᱮ ᱱᱟᱦᱟᱜ ᱤᱭᱟᱹ ᱢᱟ, ᱦᱟᱺᱰᱤ ᱠᱚᱢᱟ ᱱᱟᱦᱟᱜ ᱛᱟᱵᱚᱱ ᱮᱦᱚᱵᱚᱜᱼᱟ᱾ ᱟᱫᱚ ᱵᱟᱝ, ᱦᱚᱲ ᱚᱲᱟᱜ ᱠᱚᱨᱮ ᱫᱚ ᱟᱨ ᱡᱟᱦᱟᱸᱭ ᱚᱲᱟᱜ ᱠᱚᱨᱮ ᱚᱱᱟ ᱠᱚᱫᱚ ᱱᱟᱦᱟᱜ ᱦᱟᱺᱰᱤ ᱠᱚ ᱮᱢᱟᱱ ᱠᱚ ᱪᱟᱵᱟᱭᱮᱱᱟ᱾ ᱟᱨ ᱟᱞᱮ ᱫᱚ ᱱᱟᱦᱟᱜ ᱟᱹᱣᱨᱤᱭᱟᱜᱼᱟ, ᱪᱮᱫᱟᱜ ᱥᱮ ᱱᱤᱛᱚᱜ ᱫᱚ ᱵᱚᱸᱜᱟ ᱵᱩᱨᱩ ᱢᱮᱱᱟᱜᱼᱟ᱾ ᱵᱚᱸᱜᱟ ᱵᱩᱨᱩ ᱵᱟᱲᱟ ᱠᱟᱛᱮ, ᱛᱩᱯᱩ ᱯᱷᱟᱨᱪᱟ ᱵᱟᱲᱟ ᱠᱟᱛᱮ, ᱵᱚᱸᱜᱟ ᱵᱩᱨᱩ ᱵᱟᱲᱟ ᱠᱟᱛᱮ, ᱛᱟᱨᱯᱚᱨᱮ ᱤᱱᱟᱹ ᱯᱚᱨᱮ ᱦᱟᱺᱰᱤ ᱠᱚᱵᱚᱱ ᱪᱚᱰᱚᱨᱟ᱾ ᱦᱟᱺᱰᱤ ᱠᱚ ᱪᱚᱰᱚᱨ ᱯᱚᱨᱮ ᱫᱚᱥᱨᱟ ᱟᱫᱚ ᱞᱮᱴᱚ ᱯᱤᱴᱷᱟᱹ ᱯᱚᱨᱮ ᱦᱟᱺᱰᱤ ᱠᱚ ᱪᱚᱰᱚᱨᱟ᱾ ᱦᱟᱺᱰᱤ ᱪᱚᱰᱚᱨ ᱯᱚᱨᱮ ᱟᱫᱚ ᱡᱟᱦᱟᱸ ᱥᱮᱱ, ᱟᱫᱚ ᱛᱮᱦᱮᱧ ᱫᱤᱱ ᱫᱚ ᱚᱲᱟᱜ ᱠᱷᱚᱱ ᱵᱟᱠᱚ ᱚᱰᱚᱠᱚᱜᱼᱟ᱾ ᱪᱮᱫᱟᱜ ᱥᱮ ᱮᱴᱟᱜ ᱦᱚᱲ ᱨᱮᱦᱚᱸ, ᱮᱴᱟᱜ ᱦᱚᱲ ᱚᱲᱟᱜ ᱮᱢ ᱪᱟᱞᱟᱜᱼᱟ ᱡᱮᱞᱮᱠᱟ, ᱢᱟᱱᱮ ᱚᱸᱰᱮ ᱦᱚᱸᱠᱚ ᱞᱮᱴᱚ ᱠᱟᱜᱼᱟ ᱠᱚ, ᱯᱤᱴᱷᱟᱹ ᱠᱟᱜᱼᱟ ᱠᱚ ᱯᱟᱞᱮ᱾ ᱟᱫᱚ ᱟᱯᱱᱟᱨ ᱞᱟᱹᱜᱤᱫ ᱫᱚ ᱛᱷᱚᱲᱤ ᱯᱟᱞᱮ ᱱᱟᱜ ᱚᱸᱰᱮ ᱫᱚ ᱠᱚᱢ ᱥᱮ ᱠᱚᱢ ᱟᱢ ᱠᱚ ᱵᱮᱱᱟᱣ ᱟᱠᱟᱫ ᱢᱮᱭᱟ, ᱟᱢ ᱞᱟᱹᱜᱤᱫ ᱫᱚ ᱵᱟᱠᱚ ᱵᱮᱱᱟᱣ ᱟᱠᱟᱫᱼᱟ᱾ ᱛᱚᱵᱮ ᱮᱴᱟᱜ ᱦᱚᱲ ᱚᱲᱟᱜ ᱟᱞᱚᱵᱚᱱ ᱪᱟᱞᱟᱜ ᱢᱟ, ᱱᱤᱡᱮᱨ ᱚᱲᱟᱜ ᱠᱚᱨᱮ ᱜᱮ, ᱱᱤᱡᱮᱨ ᱚᱲᱟᱜ ᱠᱚᱨᱮ ᱜᱮ ᱞᱮᱴᱚ ᱯᱤᱴᱷᱟᱹ ᱮᱢᱟᱱ ᱛᱮᱢᱟᱱ ᱡᱟᱦᱟᱸ ᱜᱮ ᱦᱟᱺᱰᱤ ᱯᱟᱹᱨᱣᱟᱹ ᱡᱟᱦᱟᱸ ᱜᱮ ᱦᱩᱭᱩᱜᱼᱟ, ᱚᱱᱟ ᱠᱚᱜᱮ ᱵᱚᱱ ᱧᱩ ᱵᱟᱲᱟᱭ ᱢᱟ᱾ ᱟᱨ ᱮᱴᱟᱜ ᱦᱚᱲ ᱚᱲᱟᱜ ᱫᱚ ᱟᱞᱚᱵᱚᱱ ᱪᱟᱞᱟᱜ ᱢᱟ᱾ ᱮᱴᱟᱜ ᱦᱚᱲ ᱚᱲᱟᱜ ᱫᱚ ᱜᱟᱯᱟ ᱟᱸᱜᱟ ᱞᱮᱱ ᱱᱟ, ᱱᱟᱜ ᱮᱴᱟᱜ ᱦᱚᱲ ᱚᱲᱟᱜ ᱫᱚᱵᱚᱱ ᱪᱟᱞᱟᱜᱼᱟ᱾ ᱟᱨ ᱮᱸᱰᱮᱱᱟᱜ ᱡᱟᱦᱟᱱᱟᱜ ᱨᱟᱹᱥᱠᱟᱹ ᱫᱚ, ᱪᱮᱫᱟᱜ ᱥᱮ ᱛᱮᱦᱮᱧ ᱫᱚ ᱟᱵᱚᱣᱟᱜ ᱨᱟᱹᱥᱠᱟᱹ ᱫᱚ ᱵᱟᱝ ᱠᱟᱱᱟ᱾ ᱨᱟᱹᱥᱠᱟᱹ ᱫᱚ ᱠᱟᱱ ᱜᱮᱭᱟ, ᱠᱤᱱᱛᱩ ᱟᱫᱚ ᱛᱮᱦᱮᱧ ᱫᱚ ᱡᱚᱛᱚ ᱦᱚᱲ ᱠᱚ ᱯᱟᱨᱟᱵᱚᱜ ᱠᱟᱱᱟ ᱥᱮ, ᱡᱮ ᱡᱟᱦᱟᱸ ᱦᱟᱹᱛᱤ ᱞᱮᱠᱟᱱ ᱯᱟᱨᱟᱵᱽ ᱠᱟᱱᱟ ᱱᱚᱣᱟ ᱫᱚ ᱠᱚ ᱞᱟᱹᱭᱟ, ᱦᱟᱹᱛᱤ ᱞᱮᱠᱟᱱ ᱥᱟᱠᱨᱟᱛ, ᱟᱹᱰᱤ ᱢᱟᱨᱟᱝ ᱯᱟᱨᱟᱵᱽ ᱟᱵᱚ ᱥᱟᱱᱛᱟᱲ ᱠᱚᱣᱟᱜ᱾ ᱚᱱᱟ ᱠᱷᱟᱹᱛᱤᱨ ᱛᱮ ᱱᱚᱜᱼᱚᱭ ᱟᱫᱚ ᱪᱟᱹᱞᱩ ᱟᱠᱟᱱ ᱜᱮᱭᱟ᱾ ᱥᱟᱠᱨᱟᱛ ᱯᱚᱨᱚᱵᱽ ᱪᱟᱹᱞᱩ ᱟᱠᱟᱱ ᱜᱮ, ᱤᱧ ᱢᱟ ᱱᱟᱛᱮ ᱵᱟᱦᱨᱮ ᱥᱮᱫ ᱤᱧ ᱦᱮᱡ ᱟᱠᱟᱱᱟ᱾ ᱱᱚᱣᱟ ᱫᱚ ᱚᱠᱟ ᱡᱟᱭᱜᱟ, ᱚᱠᱟ ᱴᱷᱮᱱᱤᱧ ᱦᱮᱡ ᱟᱠᱟᱱᱟ? ᱚᱠᱟ, ᱱᱚᱣᱟ ᱫᱚ ᱤᱭᱟᱹ ᱡᱟᱭᱜᱟ, ᱱᱚᱣᱟ ᱱᱟᱥᱮᱱᱟᱜ ᱵᱩᱨᱩ ᱵᱩᱨᱩ ᱡᱟᱭᱜᱟ, ᱵᱤᱨ ᱵᱤᱨ ᱡᱟᱭᱜᱟᱧ ᱦᱮᱡ ᱟᱠᱟᱱᱟ᱾ ᱱᱚᱣᱟ ᱠᱚᱨᱮ ᱠᱚ ᱪᱮᱫ ᱛᱮ ᱠᱚᱪᱚ ᱠᱚ ᱪᱟᱥ ᱟᱠᱟᱫᱼᱟ, ᱦᱳᱭ, ᱡᱟᱦᱟᱱᱟᱜ ᱠᱚᱜᱮ ᱠᱚ ᱪᱟᱥ ᱠᱟᱜᱼᱟ ᱚᱱᱟ ᱫᱚ᱾ ᱡᱟ ᱟᱞᱮ ᱥᱮᱱ ᱫᱚ ᱫᱚᱢᱮ ᱜᱮ ᱨᱮᱭᱟᱲ ᱠᱟᱱᱟ ᱭᱟ᱾ ᱦᱳᱭ ᱵᱷᱟᱹᱭ, ᱤᱧ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ ᱠᱚ, ᱫᱚᱢᱮ ᱜᱮ ᱨᱮᱭᱟᱲ ᱠᱟᱱᱟ᱾ ᱟᱫᱚ ᱚᱱᱟᱜᱮ ᱟᱯᱮ ᱥᱮᱱ ᱪᱮᱫ ᱞᱮᱠᱟ ᱨᱟᱵᱟᱝ ᱠᱟᱱᱟ ᱥᱮ ᱵᱟᱝ ᱠᱟᱱᱟ? ᱠᱤᱱᱛᱩ ᱱᱚᱰᱮ ᱢᱤᱫᱴᱟᱝ ᱠᱟᱛᱷᱟ ᱛᱮᱦᱮᱧ ᱥᱮᱛᱟᱜ ᱨᱮ ᱢᱤᱫ ᱦᱚᱲᱮ ᱠᱩᱞᱤ ᱠᱤᱫᱤᱧᱟ, ᱢᱤᱛᱟᱹᱧ ᱠᱟᱱᱟᱭ, "ᱦᱮᱸᱫᱟᱭᱟ, ᱫᱤᱠᱩ ᱥᱟᱞᱟᱜ ᱢᱟ ᱡᱚᱛᱚᱢ ᱡᱚᱴᱟᱜ ᱠᱟᱱᱟ᱾" ᱢᱮᱱᱟ, "ᱦᱳᱭ, ᱫᱤᱠᱩ ᱥᱟᱞᱟᱜ ᱡᱚᱛᱚᱧ ᱡᱚᱴᱟᱜ ᱠᱟᱱᱟ, ᱥᱟᱱᱛᱟᱲ ᱥᱟᱞᱟᱜ ᱦᱚᱸᱧ ᱡᱚᱴᱟᱜ ᱠᱟᱱᱟ᱾" ᱢᱮᱱᱮ ᱠᱟᱛᱷᱟ, "ᱟᱪᱪᱷᱟ, ᱢᱟᱥᱮ ᱞᱟᱹᱭᱟᱹᱧ ᱢᱮ, ᱱᱚᱣᱟ ᱫᱚ ᱪᱮᱫ ᱡᱤᱱᱤᱥ ᱠᱚ ᱢᱮᱛᱟᱜᱼᱟ?" ᱢᱟᱱᱮ ᱪᱮᱫ ᱡᱤᱱᱤᱥ ᱢᱟᱱᱮ ᱫᱚ ᱤᱧ ᱦᱚᱸ ᱵᱟᱹᱧ ᱵᱩᱡᱷᱟᱹᱣ ᱫᱟᱲᱮᱭᱟᱫᱟ ᱪᱮᱫ ᱡᱤᱱᱤᱥ᱾ ᱟᱫᱚ ᱢᱟᱱᱮ ᱪᱮᱫ ᱠᱚ ᱢᱮᱛᱟᱜᱼᱟ ᱚᱱᱟᱜᱮ ᱵᱟᱹᱧ ᱵᱩᱡᱷᱟᱹᱣ ᱫᱟᱲᱮᱭᱟᱫᱟ᱾ ᱟᱪᱪᱷᱟ, ᱟᱯᱮ ᱢᱟᱥᱮ ᱠᱚᱢᱮᱱᱴ ᱠᱟᱛᱮ ᱞᱟᱹᱭᱟᱹᱧ ᱯᱮ᱾ ᱟᱪᱪᱷᱟ, ᱱᱚᱣᱟ ᱡᱤᱱᱤᱥ ᱫᱚ ᱪᱮᱫ ᱠᱚ ᱢᱮᱛᱟᱜᱼᱟ? ᱢᱟᱱᱮ ᱟᱵᱚ ᱥᱟᱱᱛᱟᱲ ᱛᱮᱵᱚᱱ ᱞᱟᱹᱭ ᱛᱚ, ᱢᱩ ᱨᱮᱛᱟᱢ ᱥᱚᱸᱫᱽᱨᱚ᱾ ᱢᱟᱱᱮ ᱢᱩ ᱨᱮ ᱥᱚᱸᱫᱽᱨᱚ, ᱚᱱᱟ ᱥᱩᱞᱩᱡ ᱨᱚᱦᱚᱲ ᱠᱚᱜ ᱫᱚ ᱚᱱᱟ ᱥᱚᱸᱫᱽᱨᱚ᱾ ᱟᱪᱪᱷᱟ, ᱢᱩ ᱨᱮᱛᱟᱢ ᱥᱚᱸᱫᱽᱨᱚ᱾ ᱟᱪᱪᱷᱟ, ᱫᱤᱠᱩ ᱛᱮᱫᱚ ᱚᱱᱟ ᱫᱚ ᱪᱮᱫ ᱠᱚ ᱞᱟᱹᱭᱟ? ᱚᱱᱟᱜᱮ ᱵᱟᱹᱧ ᱵᱩᱡᱷᱟᱹᱣ ᱫᱟᱲᱮᱭᱟᱫᱟ᱾ ᱛᱮᱦᱮᱧ ᱥᱮᱛᱟᱜ ᱨᱮ ᱢᱤᱫ ᱦᱚᱲᱮ ᱠᱩᱞᱤ ᱠᱤᱫᱤᱧ ᱠᱷᱟᱱ, ᱟᱫᱚ ᱢᱮᱱᱟ, ᱦᱟᱯᱮ, ᱤᱧᱦᱚᱸ ᱤᱧ ᱨᱮᱱ ᱥᱟᱵᱥᱠᱨᱟᱭᱵᱟᱨ ᱠᱚ ᱡᱟᱦᱟᱸ ᱛᱤᱱᱟᱹᱜ ᱟᱨ ᱵᱟᱠᱷᱟᱱ ᱡᱟᱦᱟᱸ ᱛᱤᱱᱟᱹᱜ ᱯᱮᱲᱟ ᱦᱚᱲ ᱠᱚ, ᱩᱱᱠᱩ ᱠᱚ ᱯᱟᱞᱮ ᱠᱚ ᱵᱟᱲᱟᱭ ᱠᱟᱜᱼᱟ᱾ ᱚᱱᱟ ᱠᱷᱟᱹᱛᱤᱨ ᱤᱧ ᱢᱮᱱᱟ, ᱦᱟᱯᱮ, ᱱᱩᱠᱩ ᱠᱟᱹᱴᱤᱡ ᱤᱧ ᱠᱩᱞᱤ ᱧᱚᱜ ᱞᱮᱠᱚ ᱜᱮ, ᱱᱩᱠᱩ ᱯᱟᱞᱮ ᱠᱚ ᱞᱟᱹᱭᱟᱹᱧᱟ᱾ ᱟᱫᱚ ᱢᱟ ᱚᱱᱟᱜᱮ ᱠᱚᱢᱮᱱᱴ ᱠᱟᱛᱮ ᱱᱤᱦᱟᱹᱛ ᱯᱮ ᱞᱟᱹᱭᱟᱹᱧᱟ᱾ ᱟᱫᱚ ᱚᱱᱠᱟ ᱡᱟᱦᱟᱸ ᱛᱤᱱᱟᱹᱜ ᱯᱮ ᱞᱮᱴᱚᱭᱟ ᱯᱮ, ᱯᱤᱴᱷᱟᱹᱭᱟ ᱯᱮ, ᱭᱟ ᱡᱚᱛᱚ ᱦᱚᱲ ᱦᱟᱹᱴᱤᱧ ᱦᱟᱹᱴᱤᱧ ᱡᱮ᱾ ᱮᱢᱟ ᱵᱟᱝᱟ᱾ ᱥᱩᱨ ᱨᱤᱧ ᱛᱟᱦᱮᱱ ᱠᱷᱟᱱ ᱫᱚ ᱦᱩᱱᱟᱹᱝ ᱠᱟᱹᱴᱤᱡ ᱯᱮ ᱦᱟᱹᱴᱤᱧᱟᱹᱧᱟ᱾ ᱟᱫᱚ ᱥᱩᱨ ᱨᱮᱢᱟ ᱵᱟᱹᱱᱩᱜ ᱤᱧᱟ, ᱥᱟᱺᱜᱤᱧ ᱨᱮ ᱢᱮᱱᱟᱹᱧᱟ᱾ ᱟᱫᱚ ᱥᱟᱺᱜᱤᱧ ᱨᱮ ᱢᱮᱱᱟᱹᱧ ᱠᱟᱛᱮ ᱟᱫᱚ ᱡᱟᱦᱟᱸ ᱯᱷᱳᱴᱳ ᱠᱚᱛᱮ ᱜᱮ ᱧᱮᱞ ᱵᱟᱲᱟ, ᱟᱯᱱᱟᱨ ᱫᱚ ᱪᱮᱫ, ᱨᱟᱹᱝᱜᱤᱭᱟᱹᱢ ᱰᱟᱹᱱ ᱞᱮᱠᱟ ᱢᱮᱫ ᱜᱮ ᱛᱟᱵᱚᱱ, ᱢᱚᱱᱮ ᱜᱮ ᱛᱟᱵᱚᱱ, ᱵᱟᱝᱠᱷᱟᱱ ᱡᱚᱢ ᱫᱚ ᱠᱟᱹᱴᱤᱡ ᱛᱟᱞᱟᱝ ᱢᱤᱫ ᱫᱷᱟᱣᱮᱢ ᱪᱟᱞᱟᱜ ᱟᱬᱜᱚᱱᱟ, ᱵᱟᱥ, ᱤᱱᱟᱹ ᱠᱷᱟᱱ ᱜᱮ ᱦᱩᱭᱮᱱᱟ᱾ ᱟᱨ ᱪᱮᱫ ᱤᱧ ᱢᱮᱱᱟ, ᱤᱱᱟᱹᱜᱮ᱾ ᱢᱟ ᱛᱚᱵᱮ, ᱢᱟ ᱵᱷᱟᱹᱭ, ᱡᱚᱦᱟᱨ᱾ ᱦᱚᱸ, ᱡᱚᱛᱚ ᱠᱚᱜᱮ ᱡᱚᱦᱟᱨ, ᱢᱟᱨ᱾